ᱡᱚᱦᱟᱨ, ᱤᱧ ᱵᱟᱵᱩᱨᱟᱢ ᱦᱮᱢᱵᱨᱚᱢ᱾ ᱟᱯᱮ ᱯᱮ ᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱛᱮᱦᱮᱧ ᱦᱮᱡ ᱟᱠᱟᱱᱟ ᱥᱟᱦᱮᱵᱽᱜᱚᱸᱡᱽ ᱜᱟᱝᱜᱟ ᱜᱷᱟᱴ, ᱚᱠᱟ ᱨᱮᱫᱚ ᱯᱩᱞ ᱠᱚ ᱵᱮᱱᱟᱣ ᱮᱫᱟ, ᱜᱟᱝᱜᱟ ᱯᱩᱞ, ᱚᱸᱰᱮᱧ ᱦᱮᱡ ᱟᱠᱟᱱᱟ᱾ ᱟᱨ ᱱᱚᱜᱼᱚᱭ ᱱᱚᱝᱠᱟ ᱧᱮᱞᱚᱜᱼᱟ, ᱥᱟᱶᱛᱮ ᱢᱮᱱᱟᱭᱟ ᱥᱩᱵᱷᱟᱥ᱾ ᱛᱚ ᱱᱚᱜᱼᱚᱭ ᱱᱚᱝᱠᱟ ᱧᱮᱞᱚᱜᱼᱟ ᱜᱟᱝᱜᱟ ᱫᱚ ᱥᱟᱦᱮᱵᱽᱜᱚᱸᱡᱽ ᱨᱮᱭᱟᱜ᱾ ᱛᱮ ᱯᱮ ᱧᱮᱞ ᱦᱚᱪᱚᱭᱮᱫ ᱯᱮᱭᱟ ᱱᱟᱣᱟ ᱱᱟᱠᱷᱟ ᱨᱮᱭᱟᱜ ᱠᱮᱢᱮᱨᱟ ᱛᱮ᱾ ᱱᱚᱣᱟ ᱫᱚ ᱠᱟᱱᱟ ᱡᱟᱦᱟᱡᱽ ᱨᱮᱭᱟᱜ ᱮᱱᱴᱨᱤ ᱜᱮᱴ᱾ ᱟᱨ ᱱᱚᱸᱰᱮ ᱠᱷᱚᱱ ᱜᱮ ᱦᱟᱱᱛᱮ ᱪᱟᱞᱟᱜ ᱦᱩᱭᱩᱜᱼᱟ᱾ ᱨᱳᱰ ᱞᱮᱠᱟ ᱧᱮᱞᱚᱜ ᱠᱟᱱᱟ ᱡᱟᱦᱟᱡᱽ ᱦᱚᱸ᱾ ᱱᱚᱣᱟ ᱫᱚ ᱜᱟᱹᱰᱤ ᱠᱚ ᱞᱟᱫᱮ ᱵᱟᱲᱟᱭ ᱞᱟᱹᱜᱤᱫ ᱠᱟᱱᱟ᱾ ᱜᱟᱹᱰᱤ ᱠᱚ ᱞᱟᱫᱮᱭᱮᱫᱟ, ᱴᱨᱟᱠ ᱠᱚ ᱟᱨ ᱮᱢᱟᱱ ᱛᱮᱭᱟᱜ ᱜᱟᱹᱰᱤ ᱠᱚ, ᱥᱟᱶᱛᱮ ᱯᱮᱥᱮᱧᱡᱟᱨ ᱠᱚ᱾ ᱟᱨ ᱱᱚᱝᱠᱟ ᱧᱮᱞᱚᱜᱼᱟ, ᱦᱟᱱᱮ ᱫᱟᱜ ᱫᱟᱜ ᱛᱮ ᱡᱟᱦᱟᱡᱽ ᱪᱟᱞᱟᱜ ᱠᱟᱱᱟ᱾ ᱱᱚᱣᱟ ᱫᱚ ᱠᱟᱱᱟ ᱥᱟᱦᱮᱵᱽᱜᱚᱸᱡᱽ ᱟᱨ ᱢᱟᱱᱤᱦᱟᱨᱤ ᱛᱟᱞᱟ ᱨᱮ ᱚᱠᱟ ᱜᱟᱝᱜᱟ ᱯᱩᱞ ᱵᱮᱱᱟᱜ ᱠᱟᱱᱟ᱾ ᱱᱟᱛᱮ ᱪᱮᱫ ᱞᱮᱠᱟ ᱯᱮ ᱧᱮᱞ ᱧᱟᱢ ᱮᱫᱟ ᱴᱟᱣᱟᱨ ᱞᱮᱠᱟᱛᱮ, ᱚᱱᱟ ᱫᱚ ᱜᱟᱝᱜᱟ ᱯᱩᱞ ᱵᱮᱱᱟᱜ ᱠᱟᱱᱟ, ᱚᱱᱟ ᱠᱚ ᱵᱮᱱᱟᱣ ᱮᱫᱟ᱾ ᱟᱨ ᱱᱚᱛᱮ ᱫᱚ ᱢᱤᱫᱴᱟᱝ ᱡᱟᱦᱟᱡᱽ ᱪᱟᱞᱟᱜ ᱠᱟᱱᱟ᱾ ᱱᱚᱛᱮ ᱫᱚ ᱜᱟᱝᱜᱟ ᱟᱲᱮ ᱠᱟᱱᱟ᱾ ᱟᱨ ᱦᱟᱱᱛᱮ ᱥᱟᱦᱮᱵᱽᱜᱚᱸᱡᱽ ᱨᱮᱭᱟᱜ ᱜᱷᱟᱴ ᱢᱮᱱᱟᱜᱼᱟ, ᱚᱠᱟ ᱨᱮᱫᱚ ᱞᱟᱦᱟ ᱠᱚ ᱛᱤᱸᱜᱩ ᱵᱟᱲᱟᱭᱮᱫ ᱛᱟᱦᱮᱱᱟ ᱡᱟᱦᱟᱡᱽ ᱚᱸᱰᱮ᱾ ᱱᱚᱣᱟ ᱫᱚ ᱱᱟᱣᱟ ᱜᱷᱟᱴ ᱠᱟᱱᱟ, ᱢᱟᱨᱮᱭᱟᱜ ᱜᱷᱟᱴ ᱫᱚ ᱦᱟᱱᱛᱮ ᱨᱮ ᱦᱮᱱᱟᱜᱼᱟ᱾ ᱟᱨ ᱟᱭᱢᱟ ᱡᱟᱦᱟᱡᱽ ᱠᱚ ᱚᱱᱛᱮ ᱨᱮᱠᱚ ᱛᱤᱸᱜᱩ ᱵᱟᱲᱟ ᱟᱠᱟᱜᱼᱟ᱾ ᱛᱚ ᱧᱮᱞ ᱦᱚᱪᱚ ᱯᱮᱭᱟᱹᱧ ᱱᱟᱦᱟᱜ ᱟᱨᱦᱚᱸ ᱮᱴᱟᱜᱟᱜ ᱵᱷᱤᱰᱤᱭᱳ ᱨᱮ᱾ ᱱᱚᱣᱟ ᱫᱚ ᱵᱟᱥ ᱠᱟᱹᱴᱤᱡ ᱢᱟᱪᱷᱟ ᱵᱷᱤᱰᱤᱭᱳ ᱠᱟᱱᱟ, ᱵᱟᱥ ᱟᱯᱮ ᱛᱷᱚᱲᱟ ᱜᱟᱱ ᱧᱮᱞ ᱦᱚᱪᱚ ᱯᱮ ᱞᱟᱹᱜᱤᱫ᱾ ᱟᱨ ᱟᱹᱰᱤ ᱢᱚᱡᱽ ᱜᱮ ᱟᱹᱭᱠᱟᱹᱜᱼᱟ ᱱᱚᱜᱼᱚ ᱱᱚᱝᱠᱟ ᱜᱟᱝᱜᱟ ᱫᱟᱜ᱾ ᱡᱟᱦᱟᱡᱽ ᱠᱚ ᱵᱟᱯᱮ ᱦᱮᱡ ᱵᱟᱲᱟ ᱟᱠᱟᱱ ᱠᱷᱟᱱ ᱜᱟᱝᱜᱟ ᱟᱲᱮ ᱦᱤᱡᱩᱜ ᱯᱮ᱾ ᱡᱷᱟᱲᱠᱷᱚᱸᱰ ᱨᱮᱭᱟᱜ ᱢᱤᱫᱴᱟᱝ ᱡᱮᱞᱟ ᱜᱮ ᱢᱮᱱᱟᱜᱼᱟ ᱥᱟᱦᱮᱵᱽᱜᱚᱸᱡᱽ, ᱚᱠᱟᱴᱟᱜ ᱫᱚ ᱜᱟᱝᱜᱟ ᱜᱟᱰᱟ ᱢᱮᱱᱟᱜᱼᱟ᱾ ᱟᱨ ᱵᱟᱹᱠᱤ ᱡᱮᱞᱟ ᱫᱚ ᱵᱟᱹᱱᱩᱜᱼᱟ ᱥᱟᱦᱮᱵᱽᱜᱚᱸᱡᱽ ᱞᱮᱠᱟ ᱫᱚ ᱜᱟᱝᱜᱟ ᱥᱟᱴᱟᱣ ᱫᱚ᱾ ᱡᱷᱟᱲᱠᱷᱚᱸᱰ ᱨᱮᱭᱟᱜ ᱫᱚ ᱢᱤᱫᱴᱟᱝ ᱜᱮ ᱡᱮᱞᱟ ᱢᱮᱱᱟᱜᱼᱟ ᱜᱟᱝᱜᱟ ᱥᱟᱶ ᱥᱟᱴᱟᱣ ᱫᱚ, ᱚᱱᱟ ᱫᱚ ᱠᱟᱱᱟ ᱥᱟᱦᱮᱵᱽᱜᱚᱸᱡᱽ᱾ ᱟᱨ ᱱᱚᱜᱼᱚᱭ ᱱᱚᱝᱠᱟ ᱦᱟᱱᱛᱮ ᱪᱟᱥᱟᱵᱟᱥᱟ ᱠᱚ ᱦᱩᱭ ᱵᱟᱲᱟᱜ ᱠᱟᱱᱟ ᱱᱟᱛᱮ ᱫᱚ᱾ ᱱᱚᱛᱮ ᱢᱤᱫᱴᱟᱝ ᱡᱟᱦᱟᱡᱽ ᱠᱚ ᱛᱤᱸᱜᱩ ᱟᱠᱟᱫᱼᱟ, ᱵᱤᱞᱰᱤᱝ ᱞᱮᱠᱟ ᱧᱮᱞᱚᱜ ᱠᱟᱱᱟ, ᱚᱱᱟ ᱫᱚ ᱡᱟᱦᱟᱡᱽ ᱠᱟᱱᱟ᱾ ᱦᱟᱱᱛᱮ ᱢᱟ ᱧᱮᱞ ᱦᱚᱪᱚ ᱠᱮᱫ ᱯᱮ, ᱦᱟᱱᱛᱮ ᱦᱚᱸ ᱟᱹᱰᱤ ᱥᱟᱺᱜᱤᱧ ᱧᱮᱞᱚᱜ ᱠᱟᱱᱟ᱾ ᱟᱨ ᱜᱟᱝᱜᱟ ᱯᱩᱞ ᱮᱠᱫᱚᱢ ᱠᱚ ᱵᱮᱱᱟᱣ ᱮᱫᱟ ᱞᱟᱜᱽᱵᱷᱟᱜᱽ 6 ᱠᱤᱞᱳᱢᱤᱴᱟᱨ ᱜᱟᱱ ᱡᱤᱞᱤᱧ᱾ ᱦᱟᱱᱛᱮ ᱠᱷᱚᱱ ᱯᱤᱞᱟᱨ ᱠᱚ ᱵᱮᱱᱟᱣ ᱟᱹᱜᱩᱭᱮᱫᱟ᱾ ᱛᱷᱚᱲᱟ ᱟᱹᱭᱩᱵ ᱵᱮᱞᱟ ᱠᱟᱱᱛᱮ ᱵᱟᱝ ᱧᱮᱞ ᱧᱟᱢᱚᱜ ᱠᱟᱱᱟ, ᱵᱟᱹᱠᱤ ᱮᱭᱥᱮ ᱜᱮ ᱛᱟᱦᱮᱱ ᱠᱷᱟᱡ ᱛᱤᱠᱤᱱ, ᱛᱚᱵᱮ ᱫᱚᱯᱮ ᱧᱮᱞ ᱧᱟᱢ ᱠᱮᱭᱟ ᱟᱨᱦᱚᱸ᱾